Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱛᱟᱵᱚᱱ ᱜᱩᱨᱩᱢᱚᱦᱤᱥᱟᱱᱤ ᱦᱟᱴ ᱤᱧ ᱦᱮᱡ ᱟᱠᱟᱱᱟ᱾ ᱟᱫᱚ ᱤᱧ ᱵᱟᱵᱟᱧ ᱟᱹᱜᱩ ᱦᱚᱴᱚ ᱠᱟᱫᱮᱭᱟ, ᱟᱫᱚᱧ ᱵᱷᱟᱹᱵᱤᱛ ᱠᱮᱜᱼᱟ ᱡᱮ ᱵᱟᱝᱟ ᱜᱩᱨᱩᱢᱚᱦᱤᱥᱟᱱᱤ ᱨᱮᱭᱟᱜ ᱵᱷᱤᱰᱤᱭᱳᱧ ᱵᱮᱱᱟᱣᱟ᱾ ᱟᱫᱚ ᱛᱮᱦᱮᱧ ᱢᱟ ᱱᱟᱦᱟᱜ ᱦᱟᱴ ᱦᱩᱭᱩᱜ ᱠᱟᱱᱟ, ᱪᱮᱫ ᱞᱮᱠᱟ ᱠᱚ ᱦᱟᱴᱮᱜᱼᱟ, ᱪᱮᱫ ᱠᱚᱠᱚ ᱦᱟᱴᱮᱜᱼᱟ ᱟᱨ ᱪᱮᱫ ᱞᱮᱠᱟ ᱠᱚ ᱵᱷᱤᱲᱚᱜ ᱠᱟᱱᱟ, ᱚᱱᱟ ᱠᱚᱜᱮ ᱱᱟᱦᱟᱜ ᱵᱚᱱ ᱧᱮᱞ ᱥᱟᱶ ᱜᱮᱭᱟ᱾ ᱟᱨ ᱫᱮᱞᱟ ᱱᱤᱛᱚᱜ ᱫᱚ ᱴᱮᱥᱚᱱ ᱥᱮᱫ ᱠᱷᱚᱱᱤᱧ ᱮᱦᱚᱵ ᱟᱯᱮᱭᱟ᱾ ᱟᱨ ᱱᱚᱛᱮ ᱱᱟᱦᱟᱜ ᱤᱧ ᱪᱟᱞᱟᱜ ᱠᱟᱱᱟ, ᱦᱮᱸ ᱪᱮ᱾ ᱟᱨ ᱜᱟᱹᱰᱤ ᱫᱚ ᱱᱚᱛᱮ ᱨᱤᱧ ᱫᱚᱦᱚ ᱠᱟᱫᱟ ᱱᱟᱦᱟᱜ, ᱦᱮᱸ ᱪᱮ᱾ ᱟᱨ ᱚᱱᱛᱮ ᱫᱚ ᱱᱟᱦᱟᱜ ᱦᱟᱴ ᱦᱩᱭᱩᱜ ᱠᱟᱱᱟ᱾ ᱱᱟᱦᱟᱜ ᱴᱮᱥᱚᱱ ᱥᱮᱫ ᱵᱚᱱ ᱪᱟᱞᱟᱜ ᱠᱟᱱᱟ᱾ ᱮᱱᱟᱝ ᱨᱮᱠᱚ ᱪᱟᱞᱟᱣᱮᱱᱟ, ᱴᱟᱴᱟ ᱴᱨᱮᱱ ᱢᱟ ᱪᱟᱞᱟᱣᱮᱱᱟ ᱱᱟᱦᱟᱜ ᱛᱟᱵᱚᱱ᱾ ᱟᱨ ᱱᱚᱣᱟ ᱴᱷᱤᱠᱟᱹ ᱠᱟᱜ ᱯᱮ, ᱱᱚᱰᱮ ᱠᱷᱚᱱ ᱜᱮ ᱠᱷᱚᱱᱤ ᱠᱚᱠᱚ ᱤᱫᱤᱭᱮᱜᱼᱟ, ᱞᱳᱦᱟ ᱯᱚᱛᱷᱨᱚ, ᱡᱟᱦᱟᱸ ᱪᱮ ᱵᱩᱨᱩ ᱪᱮᱛᱟᱱ ᱠᱷᱚᱱ ᱠᱚ ᱨᱟᱹᱯᱩᱫᱮᱜᱼᱟ, ᱚᱱᱟ ᱵᱩᱨᱩ ᱠᱚᱠᱚ ᱨᱟᱹᱯᱩᱫ ᱤᱫᱤᱭᱮᱜᱼᱟ ᱟᱨ ᱠᱚ ᱤᱫᱤᱭᱮᱜᱼᱟ ᱱᱟᱦᱟᱜ ᱛᱟᱵᱚᱱ ᱞᱳᱦᱟ ᱠᱷᱚᱱᱤ᱾ ᱟᱨ ᱫᱮᱞᱟ, ᱴᱮᱥᱚᱱ ᱨᱮᱢᱟ ᱤᱱᱟᱹᱜ ᱢᱟ ᱱᱟᱦᱟᱜ ᱵᱷᱤᱲ ᱵᱟᱝᱟ᱾ ᱟᱫᱚ ᱱᱚᱰᱮᱧ ᱦᱮᱡ ᱟᱠᱟᱱᱟ, ᱢᱟᱱᱮ ᱰᱤᱴᱮᱞᱥ ᱨᱮᱭᱟᱜ ᱤᱧ ᱞᱟᱹᱭ ᱟᱯᱮᱭᱟ, ᱟᱨ ᱚᱱᱠᱟ ᱜᱮ ᱱᱟᱦᱟᱜ ᱤᱧ ᱵᱮᱱᱟᱣᱮᱜᱼᱟ, ᱦᱮᱸ ᱪᱮ᱾ ᱟᱨ ᱫᱮᱞᱟ, ᱦᱩᱰᱤᱧ ᱦᱩᱰᱤᱧ ᱴᱮᱥᱚᱱ ᱠᱟᱱᱟ, ᱟᱫᱚᱧ ᱫᱮᱠᱷᱟᱣ ᱧᱚᱜ ᱟᱯᱮᱭᱟ, ᱦᱮᱸ ᱪᱮ᱾ ᱧᱮᱞ ᱵᱟᱲᱟ ᱠᱟᱜ ᱜᱮᱭᱟ ᱯᱮ ᱯᱟᱞᱮᱱ᱾ ᱟᱨ ᱱᱚᱰᱮ ᱫᱚ ᱜᱟᱹᱰᱤ ᱢᱚᱴᱚᱨ ᱫᱚ ᱟᱹᱰᱤ ᱚᱥᱩᱵᱤᱫᱷᱟ᱾ ᱵᱚᱥ ᱥᱴᱮᱱᱰ ᱦᱚᱸ, ᱢᱟᱱᱮ ᱪᱮᱫ ᱞᱮᱠᱟᱧ ᱢᱮᱛᱟ ᱯᱮᱭᱟ, ᱵᱚᱥ ᱥᱴᱮᱱᱰ ᱨᱮᱦᱚᱸ ᱪᱮᱫ ᱜᱟᱹᱰᱤ ᱜᱮ ᱵᱟᱭ ᱦᱤᱡᱩᱜᱼᱟ ᱡᱟᱹᱥᱛᱤ᱾ ᱵᱚᱥ ᱥᱴᱮᱱᱰ ᱞᱮᱠᱟ ᱦᱚᱸ ᱵᱟᱢ ᱧᱮᱞᱟ᱾ ᱱᱚᱝᱠᱟ ᱡᱟᱦᱟᱸ ᱪᱮᱫ ᱠᱚ ᱢᱮᱱᱟ, ᱢᱟᱱᱮ ᱞᱚᱠᱷᱢᱤ ᱵᱚᱥ ᱛᱤᱸᱜᱩ ᱨᱮᱱᱟᱜ ᱚᱱᱟ ᱤᱭᱟᱹ ᱵᱤᱡᱩ ᱵᱚᱥ ᱥᱴᱮᱱᱰ ᱡᱟᱦᱟᱸ ᱞᱮᱠᱟ ᱵᱮᱱᱟᱣ ᱟᱠᱟᱫ, ᱚᱱᱟ ᱨᱮᱥᱴ ᱨᱩᱢ ᱞᱮᱠᱟ ᱚᱱᱠᱟ ᱵᱩᱡᱷᱟᱹᱣ ᱜᱚᱫᱟ᱾ ᱱᱚᱜᱼᱚᱭ ᱱᱟᱦᱟᱜ ᱛᱟᱵᱚᱱ ᱴᱮᱥᱚᱱ, ᱦᱮᱸ ᱪᱮ, ᱟᱨ ᱚᱱᱠᱟ ᱠᱚ ᱫᱩᱲᱩᱵ ᱵᱟᱲᱟ ᱟᱠᱟᱱᱟ᱾ ᱫᱟᱨᱮ ᱩᱢᱩᱞ ᱠᱚ ᱱᱟᱯᱟᱭ ᱢᱮᱱᱟᱜᱼᱟ, ᱞᱮᱠᱤᱱ ᱥᱤᱛᱩᱝ ᱫᱤᱱ ᱠᱚᱫᱚ ᱟᱹᱰᱤ ᱥᱩᱵᱤᱫᱷᱟ, ᱢᱟᱱᱮ ᱜᱚᱢᱵᱷᱮᱲ ᱩᱢᱩᱞ ᱨᱮ ᱢᱮᱱᱟᱢ ᱞᱮᱠᱟ ᱱᱟᱦᱟᱜ ᱚᱱᱠᱟ ᱦᱚᱸ ᱵᱩᱡᱷᱟᱹᱜᱼᱟ᱾ ᱟᱨ ᱱᱚᱝᱠᱟᱱ ᱫᱷᱟᱨᱟ ᱜᱮᱭᱟ᱾ ᱟᱨ ᱱᱚᱰᱮ ᱢᱟ ᱟᱨ ᱛᱟᱲᱟᱢ ᱛᱮᱜᱮᱧ ᱫᱟᱬᱟᱱ ᱠᱟᱱᱟ, ᱜᱟᱹᱰᱤ ᱢᱟᱧ ᱵᱟᱹᱜᱤ ᱦᱚᱴᱚ ᱟᱫᱟ ᱱᱟᱦᱟᱜ᱾ ᱢᱟᱲᱟᱝ ᱨᱮᱢᱟ ᱤᱧ ᱵᱟᱵᱟ ᱵᱟᱠᱷᱟᱱᱮ ᱮᱜᱮᱨᱤᱧᱟ, "ᱜᱟᱹᱰᱤ ᱛᱮᱜᱮᱢ ᱯᱩᱨᱟᱹᱢ ᱫᱟᱬᱟᱱ ᱠᱟᱱᱟ᱾" ᱤᱧᱮ ᱵᱷᱮᱡᱟᱧ ᱠᱟᱱ ᱛᱟᱦᱮᱱ ᱢᱤᱫ ᱥᱮᱫ, ᱟᱫᱚᱧ ᱢᱮᱛᱟᱭ ᱠᱟᱱᱟ, "ᱵᱟᱹᱧ ᱪᱟᱞᱟᱣ ᱫᱟᱲᱮᱭᱟᱜᱼᱟ, ᱵᱷᱤᱰᱤᱭᱳᱧ ᱵᱮᱱᱟᱣᱟ᱾" ᱱᱟᱦᱟᱜ ᱫᱟᱜ ᱨᱮᱭᱟᱜ ᱥᱩᱵᱤᱫᱷᱟ ᱛᱟᱵᱚᱱ᱾ ᱟᱨ ᱱᱚᱜᱼᱚᱭ ᱱᱚᱝᱠᱟᱱ ᱫᱷᱟᱨᱟ ᱜᱮᱭᱟ ᱴᱮᱥᱚᱱ ᱫᱚ᱾ ᱟᱨ ᱱᱚᱜᱼᱚᱭ ᱱᱚᱰᱮ ᱫᱚ ᱱᱟᱦᱟᱜ, ᱱᱚᱰᱮ ᱜᱮ ᱜᱟᱹᱰᱤ ᱛᱤᱸᱜᱩᱭᱟᱭ, ᱦᱮᱸ ᱪᱮ, ᱱᱤᱱᱟᱹᱜ ᱮᱨᱤᱭᱟ ᱨᱮ᱾ ᱟᱨ ᱱᱚᱰᱮ ᱫᱚ ᱴᱤᱠᱤᱴ ᱠᱟᱣᱩᱱᱴᱟᱨ ᱠᱟᱱᱟ ᱱᱟᱦᱟᱜ ᱛᱟᱵᱚᱱ, ᱦᱚᱲ ᱠᱚ ᱠᱚᱢ ᱥᱚᱢ ᱢᱮᱱᱟᱜ ᱠᱚᱣᱟ᱾ ᱟᱨ ᱪᱟᱸᱰᱮ ᱪᱟᱸᱰᱮ ᱫᱷᱟᱨᱟ ᱵᱷᱤᱰᱤᱭᱳᱧ ᱵᱮᱱᱟᱣᱟ, ᱞᱚᱝ ᱟᱞᱚ ᱞᱚᱝᱚᱜ ᱞᱮᱠᱟ, ᱦᱮᱸ ᱪᱮ᱾ ᱟᱨ ᱱᱚᱰᱮ ᱜᱮ ᱱᱟᱦᱟᱜ ᱴᱤᱠᱤᱴ ᱠᱟᱣᱩᱱᱴᱟᱨ ᱫᱚ᱾ ᱟᱨ ᱛᱮᱦᱮᱧ ᱫᱚ ᱱᱟᱦᱟᱜ ᱦᱟᱴ ᱵᱮᱲᱟ ᱠᱟᱱᱟ, ᱟᱹᱰᱤ ᱡᱳᱨ ᱠᱚ ᱦᱤᱡᱩᱜ ᱪᱚᱝ, ᱟᱬᱜᱟᱛ ᱨᱮᱠᱚ ᱦᱮᱡ ᱮᱱᱟ, ᱴᱨᱮᱱ ᱠᱚᱛᱮ ᱠᱚ ᱦᱮᱡ ᱥᱮᱱᱚᱜ ᱠᱟᱱᱟ ᱱᱟᱦᱟᱜ ᱛᱟᱵᱚᱱ, ᱦᱮᱸ ᱪᱮ᱾ ᱵᱟᱲᱟᱭ ᱠᱟᱜ ᱯᱮ, ᱱᱚᱣᱟ ᱠᱚᱫᱚ ᱴᱤᱠᱤᱴ ᱠᱟᱣᱩᱱᱴᱟᱨ ᱨᱩᱢ ᱠᱟᱱᱟ᱾ ᱱᱚᱣᱟ ᱫᱚ ᱢᱟᱨᱮᱱᱟᱜ ᱠᱟᱱᱟ ᱯᱟᱞᱮᱱ᱾ ᱦᱚᱸ, ᱱᱚᱣᱟ ᱫᱚ ᱢᱟᱨᱮᱱᱟᱜ ᱛᱟᱦᱮᱸ ᱠᱟᱱᱟ᱾ ᱟᱨ ᱱᱚᱛᱮ ᱫᱚ ᱱᱟᱦᱟᱜ ᱱᱟᱣᱟᱱᱟᱜ ᱠᱚ ᱵᱮᱱᱟᱣ ᱠᱟᱜᱼᱟ᱾ ᱱᱚᱛᱮ ᱫᱚ ᱱᱟᱣᱟᱱᱟᱜ ᱱᱟᱦᱟᱜ ᱠᱚ ᱵᱮᱱᱟᱣ ᱟᱠᱟᱫ ᱱᱚᱰᱮ, ᱦᱮᱸ ᱪᱮ᱾ ᱪᱷᱚᱛᱚᱨ ᱢᱳᱲ ᱪᱟᱞᱟᱜ ᱠᱟᱱᱟ᱾ ᱟᱨ ᱱᱚᱣᱟ ᱠᱚᱫᱚ ᱱᱟᱦᱟᱜ ᱯᱩᱞᱤᱥ ᱥᱴᱮᱥᱚᱱ ᱠᱟᱱᱟ ᱛᱟᱵᱚᱱ, ᱵᱟᱲᱟᱭ ᱠᱟᱜ ᱯᱮ᱾ ᱟᱨ ᱠᱟᱹᱢᱤ ᱠᱟᱹᱡ ᱤᱧ ᱜᱚᱲᱚ ᱧᱚᱜ ᱟᱫᱮᱭᱟ ᱢᱤᱫᱴᱟᱝ ᱦᱚᱲ, ᱚᱡᱽᱨᱟ ᱧᱚᱜ ᱮᱱᱟᱹᱧ ᱛᱤ ᱠᱚ᱾ ᱟᱨ ᱪᱮᱫ ᱦᱚᱸ ᱵᱟᱝ ᱠᱟᱱᱟ, ᱛᱟᱞᱟ ᱛᱟᱞᱟᱨᱮ ᱥᱟᱦᱟᱡᱽᱡᱚ ᱵᱟᱲᱟ ᱦᱚᱸ ᱫᱚᱨᱠᱟᱨ ᱜᱮ ᱦᱚᱲ ᱠᱚ᱾ ᱟᱨ ᱫᱮᱞᱟ ᱱᱤᱛᱚᱜ ᱫᱚ ᱦᱟᱴ ᱥᱮᱫ ᱜᱮᱵᱚᱱ ᱪᱟᱞᱟᱜᱼᱟ᱾ ᱟᱨ ᱤᱧ ᱵᱷᱟᱹᱵᱤᱛᱮ ᱯᱟᱞᱮᱱ ᱵᱷᱤᱰᱤᱭᱳ ᱱᱟᱦᱟᱜ ᱞᱚᱝᱚᱜᱼᱟ, ᱚᱡᱽᱨᱟ ᱧᱚᱜ ᱮᱱᱟᱹᱧ ᱱᱚᱜᱼᱚᱭ᱾ ᱞᱚᱝᱚᱜᱼᱟ ᱱᱟᱦᱟᱜ ᱯᱟᱞᱮᱱ, ᱚᱱᱟ ᱵᱟᱹᱧ ᱵᱟᱲᱟᱭᱟ᱾ ᱛᱚ ᱫᱮᱞᱟ, ᱡᱚᱛᱚ ᱜᱮ ᱱᱟᱦᱟᱜ ᱵᱟᱝ ᱠᱚᱴᱟ ᱠᱟᱛᱮ ᱱᱟᱦᱟᱜ ᱵᱚᱱ ᱵᱮᱱᱟᱣᱟ᱾ ᱟᱨ ᱚᱱᱛᱮ ᱫᱚ ᱱᱟᱦᱟᱜ ᱵᱚᱱ ᱥᱯᱤᱰ ᱧᱚᱜ ᱠᱟᱜᱼᱟ ᱢᱟᱨᱠᱮᱴ ᱨᱮᱫᱚ, ᱡᱟᱦᱟᱸ ᱪᱮ ᱟᱹᱰᱤ ᱞᱟᱹᱴᱩ ᱦᱟᱴ ᱠᱟᱱᱟ ᱪᱮ, ᱵᱟᱠᱷᱟᱱ ᱟᱹᱲᱤᱥᱚᱜᱼᱟ ᱠᱚ ᱧᱮᱞ ᱧᱮᱞ ᱛᱮ᱾ ᱟᱨ ᱱᱚᱛᱮ ᱠᱷᱚᱱ ᱜᱮ ᱱᱟᱦᱟᱜ ᱦᱟᱴ ᱠᱚᱫᱚ ᱮᱦᱚᱵ ᱮᱱᱟ ᱛᱟᱵᱚᱱ, ᱦᱮᱸ ᱪᱮ᱾ ᱱᱚᱜᱼᱚᱭ ᱱᱚᱝᱠᱟ, ᱟᱨ ᱱᱚᱰᱮ ᱦᱚᱸ ᱮᱱᱴᱨᱤ ᱜᱮᱭᱟ, ᱱᱚᱰᱮ ᱦᱚᱸ ᱦᱟᱴ ᱜᱮ᱾ ᱱᱚᱣᱟ ᱫᱚ ᱱᱟᱦᱟᱜ ᱦᱚᱥᱯᱤᱴᱟᱞ ᱠᱟᱱᱟ ᱛᱟᱵᱚᱱ, ᱜᱩᱨᱩᱢᱟᱹᱭᱥᱟᱹᱲᱤ ᱦᱚᱥᱯᱤᱴᱟᱞ᱾ ᱟᱨ ᱱᱚᱛᱮ ᱫᱚ ᱱᱟᱦᱟᱜ ᱵᱚᱥ ᱥᱴᱮᱱᱰ ᱠᱟᱱᱟ᱾ ᱱᱚᱰᱮ ᱞᱟᱹᱭᱟᱫ ᱯᱮᱭᱟ ᱪᱮ ᱵᱚᱥ ᱥᱴᱮᱱᱰ ᱞᱮᱠᱟ ᱦᱚᱸ ᱵᱟᱭ ᱧᱮᱞᱚᱜᱼᱟ᱾ ᱧᱮᱞᱮᱫᱼᱟ ᱯᱮ ᱪᱮ ᱱᱚᱜᱼᱚᱭ ᱱᱚᱝᱠᱟ ᱵᱚᱥ ᱥᱴᱮᱱᱰ, ᱢᱤᱫᱴᱟᱝ ᱜᱟᱹᱰᱤ ᱛᱤᱸᱜᱩ ᱟᱠᱟᱱᱟ ᱠᱷᱚᱲ ᱠᱷᱚᱲ, ᱱᱚᱣᱟ ᱦᱚᱸ ᱥᱮᱱᱚᱜ ᱚᱠᱟ ᱞᱮᱠᱟᱢ ᱧᱮᱞᱟ ᱪᱮ᱾ ᱯᱟᱨᱚᱢ ᱤᱫᱤᱜ ᱠᱟᱱᱟ ᱱᱟᱦᱟᱜ ᱟᱹᱛᱩ ᱫᱤᱥᱚᱢ ᱛᱮ᱾ ᱱᱚᱝᱠᱟ ᱢᱮᱱᱟᱜᱼᱟ᱾ ᱦᱚᱲ ᱠᱚᱠᱚ ᱦᱮᱡ ᱤᱫᱤᱜ ᱠᱟᱱᱟ ᱵᱟᱹᱭ ᱵᱟᱹᱭ ᱛᱮ᱾ ᱟᱨ ᱱᱚᱰᱮ ᱫᱚᱠᱚ ᱦᱤᱡᱩᱜ ᱜᱮᱭᱟ ᱟᱹᱰᱤ ᱡᱳᱨ᱾ ᱟᱨ ᱱᱚᱰᱮ ᱦᱚᱸ ᱠᱚᱞᱮᱡᱽ, ᱚᱱᱟ ᱫᱟᱭ ᱛᱮᱠᱚ ᱚᱥᱩᱵᱤᱫᱷᱟᱜᱼᱟ, ᱜᱤᱫᱽᱨᱟᱹ ᱠᱚ ᱡᱟᱹᱥᱛᱤ ᱵᱟᱠᱚ ᱦᱤᱡᱩᱜᱼᱟ᱾ ᱟᱨ ᱜᱟᱹᱰᱤ ᱢᱚᱴᱚᱨ ᱨᱮᱭᱟᱜ ᱥᱩᱵᱤᱫᱷᱟ ᱵᱟᱹᱱᱩᱜᱼᱟ ᱱᱚᱰᱮ᱾ ᱟᱹᱰᱤ ᱜᱷᱟᱹᱲᱤᱡ ᱛᱟᱺᱜᱤ ᱯᱟᱲᱟᱜᱼᱟ, ᱛᱟᱺᱜᱤ ᱠᱟᱜ ᱠᱷᱟᱱᱮᱢ 4ᱴᱟ 5ᱴᱟ, ᱚᱱᱠᱟ 3ᱴᱟ, 2ᱴᱟ, ᱚᱱᱟ ᱠᱷᱚᱱ ᱮᱦᱚᱵᱚᱜᱼᱟ ᱯᱟᱞᱮᱱ ᱜᱟᱹᱰᱤ ᱫᱚ᱾ ᱛᱚ ᱤᱱᱟᱹᱜ ᱜᱷᱟᱹᱲᱤᱡ ᱛᱤᱸᱜᱩ ᱦᱚᱸ ᱟᱹᱲᱤᱥ ᱜᱮᱢ ᱵᱩᱡᱷᱟᱹᱣᱟ᱾ ᱟᱨ ᱱᱤᱛᱚᱜ ᱫᱚ ᱱᱟᱦᱟᱜ ᱢᱮᱨᱚᱢ ᱦᱟᱴ ᱥᱮᱫ ᱵᱚᱱ ᱪᱟᱞᱟᱜᱼᱟ᱾ ᱨᱮᱫᱚ ᱦᱚᱨᱮᱠ ᱢᱟᱞ, ᱦᱚᱨᱮᱠ ᱢᱟᱞ ᱫᱚᱛᱚ 100 ᱴᱟᱠᱟ, 50 ᱴᱟᱠᱟ ᱚᱱᱠᱟ᱾ ଆରେ ଭାଇ, କେତେ ଦେଲେ? ନାଇଁ। କେତେ ଦେଲେ? ᱱᱚᱛᱮ ᱫᱚ ᱦᱟᱹᱠᱩ ᱦᱟᱴ ᱠᱟᱱᱟ, ᱦᱟᱹᱠᱩ ᱦᱟᱴ, ᱦᱟᱹᱠᱩ ᱠᱚ ᱦᱟᱴ ᱠᱚᱣᱟ᱾ ᱟᱨ ᱱᱚᱝᱠᱟᱱ ᱫᱷᱟᱨᱟ ᱜᱮᱭᱟ ᱢᱟᱨᱠᱮᱴ ᱢᱟ᱾ ᱱᱚᱜᱼᱚᱭ ᱱᱚᱰᱮ ᱦᱟᱹᱠᱩ ᱦᱟᱴ, ᱚᱱᱟ ᱠᱚᱨᱮ ᱠᱚ ᱦᱟᱴ ᱠᱚᱣᱟ ᱟᱨ ᱚᱱᱟ ᱠᱚ ᱦᱟᱴ ᱤᱫᱤ ᱠᱚᱣᱟ ᱱᱤᱛᱚᱜ ᱫᱚ᱾ ᱟᱨ ᱠᱳᱴᱤᱝ ᱠᱚᱠᱚ ᱪᱟᱹᱞᱩᱭᱮᱫᱼᱟ, ᱠᱟᱹᱥᱤ ᱠᱚᱠᱚ ᱜᱚᱡ ᱤᱫᱤᱭᱮᱫ ᱠᱚᱣᱟ᱾ ᱟᱨ ᱯᱳᱞᱴᱨᱤ ᱠᱚᱫᱚ ᱠᱚ ᱜᱚᱡ ᱟᱠᱟᱫ ᱠᱚᱣᱟ, ᱱᱩᱠᱩ ᱫᱟᱜ ᱠᱚ ᱮᱢ ᱟᱠᱟᱫ ᱠᱚᱣᱟ, ᱫᱟᱜ ᱛᱮᱠᱚ ᱞᱚᱦᱚᱫ ᱟᱠᱟᱫ ᱠᱚᱣᱟ, ᱵᱟᱠᱷᱟᱱ ᱠᱚ ᱜᱩᱡ ᱮᱢᱟᱱᱚᱜᱼᱟ ᱥᱤᱛᱩᱝ ᱛᱮ, ᱵᱟᱡᱮ ᱠᱩᱲᱵᱩᱨ ᱩᱛᱟᱹᱨᱚᱜ ᱠᱟᱱ ᱫᱚᱠᱚ ᱥᱤᱛᱩᱝ ᱛᱮ, ᱦᱮᱸ᱾ ᱚᱱᱟ ᱜᱚᱲᱤ ᱠᱚᱨᱮ ᱦᱚᱸᱠᱚ ᱦᱟᱴ ᱜᱮᱭᱟ, ᱱᱚᱝᱠᱟ ᱠᱚ ᱦᱟᱴ ᱵᱟᱲᱟ ᱟᱠᱟᱱ ᱦᱟᱸᱜ ᱛᱟᱵᱚᱱ, ᱦᱮᱸ ᱪᱮ᱾ ᱟᱨ ᱱᱤᱛᱚᱜ ᱫᱚ ᱪᱮᱫ ᱠᱚ ᱢᱮᱱᱟ, ᱥᱤᱢ ᱦᱟᱴ ᱥᱮᱱ ᱦᱟᱸᱜ ᱵᱚᱱ ᱪᱟᱞᱟᱜᱼᱟ᱾ ᱱᱚᱰᱮ ᱫᱚ ᱱᱟᱦᱟᱜ ᱥᱤᱢ ᱦᱟᱴ ᱛᱟᱵᱚᱱ, ᱱᱚᱣᱟ ᱫᱟᱨᱮ ᱩᱢᱩᱞ ᱨᱮ᱾ ᱟᱨ ᱠᱚ ᱜᱮᱸᱴ ᱟᱠᱟᱫᱼᱟ ᱱᱚᱰᱮ ᱦᱚᱸ, ᱜᱟᱹᱰᱤ ᱯᱟᱞᱮᱱ ᱵᱟᱠᱚ ᱠᱷᱟᱹᱲ ᱦᱚᱪᱚ ᱟᱠᱚ ᱠᱟᱱᱟ ᱚᱱᱛᱮ ᱨᱮ᱾ ᱟᱨ ᱯᱚᱱᱤ ᱯᱚᱨᱤᱵᱟᱨ ᱠᱚᱢᱟ ᱱᱤᱛᱚᱜ ᱠᱚ ᱟᱹᱜᱩᱭᱟ ᱱᱟᱦᱟᱜ ᱛᱟᱵᱚᱱ, ᱦᱮᱸ ᱪᱮ᱾ ᱟᱨ ᱚᱱᱛᱮ ᱫᱚ ᱱᱟᱦᱟᱜ ᱵᱟᱹᱧ ᱫᱮᱠᱷᱟᱣ ᱧᱚᱜ ᱟᱯᱮᱭᱟ, ᱟᱨ ᱥᱤᱱᱮᱢᱮᱴᱤᱠ ᱥᱤᱱ ᱦᱚᱸᱧ ᱫᱮᱠᱷᱟᱣ ᱧᱚᱜ ᱟᱯᱮᱭᱟ ᱱᱟᱥᱮᱱᱟᱜ᱾ ᱟᱨ ᱱᱚᱰᱮ ᱫᱚ ᱵᱟᱲᱟᱭ ᱠᱟᱜ ᱯᱮ, ᱰᱟᱹᱝᱨᱤ ᱫᱚ ᱵᱟᱠᱚ ᱟᱹᱠᱷᱨᱤᱧᱮᱫ ᱠᱚᱣᱟ, ᱢᱮᱨᱚᱢ, ᱜᱮᱰᱮ, ᱥᱤᱢ ᱡᱚᱛᱚ ᱢᱮᱱᱟᱜ ᱠᱚᱣᱟ᱾ ᱟᱨ ᱠᱩᱞᱤ ᱢᱟ ᱵᱟᱹᱧ ᱠᱩᱞᱤᱭᱮᱫ ᱠᱚᱣᱟ, ᱟᱨ ᱠᱤᱨᱤᱧ ᱢᱟ ᱵᱟᱹᱧ ᱠᱤᱨᱤᱧ ᱠᱚᱣᱟ ᱱᱟᱦᱟᱜ᱾ ᱟᱹᱰᱤ ᱩᱞᱟᱹᱴ ᱯᱟᱞᱟᱴ ᱠᱚ ᱤᱫᱤ ᱠᱚᱣᱟ ᱱᱚᱰᱮ ᱦᱚᱸ, ᱢᱟᱱᱮ ᱠᱤᱨᱤᱧ ᱟᱹᱠᱷᱨᱤᱧ ᱫᱚ ᱟᱹᱰᱤ ᱩᱞᱟᱹᱴ ᱯᱟᱞᱟᱴ, ᱞᱟᱹᱭ ᱵᱟᱢ ᱫᱟᱲᱮᱭᱟᱜᱼᱟ᱾ ᱚᱱᱟ ᱨᱮᱭᱟᱜ ᱪᱟᱸᱰᱮ ᱪᱟᱸᱰᱮ ᱠᱚ ᱪᱟᱵᱟ ᱤᱫᱤᱭᱟ᱾ 11ᱴᱟ 12ᱴᱟ ᱫᱷᱟᱹᱨᱤᱡ ᱚᱱᱠᱟ ᱦᱟᱴ ᱛᱟᱦᱮᱱᱟ, ᱱᱚᱣᱟ ᱥᱤᱢ ᱦᱟᱴ ᱠᱚᱫᱚ ᱟᱨ ᱢᱮᱨᱚᱢ ᱦᱟᱴ ᱠᱚᱦᱚᱸ᱾ ᱟᱨ ᱫᱚᱛᱚ ᱯᱮᱱᱴ ᱟᱨ ᱚᱱᱟ ᱢᱟᱱᱮ ᱯᱚᱱᱤ ᱯᱚᱨᱤᱵᱟᱨ ᱠᱚᱫᱚ 4ᱴᱟ ᱫᱷᱟᱹᱨᱤᱡ ᱛᱟᱦᱮᱱᱟ᱾ ᱱᱚᱝᱠᱟᱱ ᱫᱷᱟᱨᱟ ᱜᱮ᱾